ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱛᱟᱦᱮᱸ ᱞᱮᱱᱟ, ᱪᱮᱫ ᱠᱚ ᱢᱮᱛᱟᱜᱼᱟ, ᱟᱢ ᱜᱮ ᱠᱤᱭᱟᱹ ᱯᱷᱩᱞ᱾ ᱛᱚ ᱜᱟᱛᱮ ᱠᱚ, ᱚᱱᱮ ᱠᱚ ᱢᱮᱱ ᱞᱮᱠᱟ, ᱤᱧ ᱫᱚ ᱠᱟᱹᱱᱟᱹᱧ ᱰᱟᱺᱜᱩᱣᱟᱹ ᱠᱚᱲᱟ, ᱢᱚᱱᱮᱢ ᱫᱩᱞᱟᱹᱲ ᱢᱮ ᱥᱟᱨᱟ ᱵᱮᱲᱟ ᱭᱟ ᱯᱷᱤᱨ ᱥᱟᱨᱟ ᱜᱷᱟᱹᱲᱤᱡ᱾ ᱛᱚ ᱚᱱᱠᱟ ᱜᱮ ᱜᱟᱛᱮ ᱠᱚ, ᱟᱯᱮ ᱠᱟᱹᱦᱤ ᱱᱟ ᱠᱟᱹᱦᱤ ᱡᱟᱦᱟᱸᱭ ᱠᱩᱲᱤ ᱥᱟᱶ ᱯᱮ ᱫᱩᱞᱟᱹᱲ ᱠᱟᱫᱟ, ᱦᱟᱢᱮᱥᱟ ᱟᱯᱮ ᱧᱟᱯᱟᱢᱮᱫ ᱠᱚᱣᱟ ᱭᱟ ᱯᱷᱤᱨ ᱯᱮ ᱫᱩᱞᱟᱹᱲᱮᱫ ᱠᱚᱣᱟ, ᱟᱨ ᱩᱱᱠᱩ ᱫᱷᱳᱠᱟ ᱵᱟᱯᱮ ᱮᱢᱟ ᱠᱚ ᱠᱟᱱᱟ, ᱭᱟ ᱯᱷᱤᱨ ᱟᱹᱰᱤ ᱡᱟᱹᱥᱛᱤ ᱜᱟᱱ ᱠᱚᱲᱟ ᱡᱟᱦᱟᱸᱭ ᱠᱩᱲᱤ ᱫᱷᱳᱠᱟ ᱠᱚ ᱮᱢᱟ ᱠᱚ ᱠᱟᱱᱟ, ᱭᱟ ᱯᱷᱤᱨ ᱠᱩᱲᱤ ᱦᱚᱸ ᱫᱷᱳᱠᱟ ᱠᱚ ᱮᱢᱟ ᱠᱚ ᱠᱟᱱᱟ᱾ ᱛᱚ ᱚᱱᱠᱟ ᱜᱮ ᱱᱤᱭᱟᱹ ᱦᱤᱥᱟᱹᱵ ᱛᱮ ᱵᱷᱤᱰᱤᱭᱳ ᱠᱚ ᱵᱮᱱᱟᱣ ᱠᱟᱫᱟ ᱠᱤ ᱵᱚᱞᱮ ᱡᱟᱦᱟᱸᱭ ᱰᱟᱺᱜᱩᱣᱟᱹ ᱠᱚᱲᱟ ᱦᱮᱱᱟᱜ ᱯᱮᱭᱟ, ᱟᱜᱟᱨ ᱡᱟᱦᱟᱸᱭ ᱠᱩᱲᱤ ᱯᱮ ᱫᱩᱞᱟᱹᱲᱮᱫ ᱠᱚᱣᱟ, ᱛᱚ ᱯᱞᱤᱡᱽ ᱩᱱᱠᱩ ᱛᱤ ᱨᱮᱦᱚᱸ ᱫᱷᱳᱠᱟ ᱟᱞᱚᱯᱮ ᱮᱢᱟ ᱠᱚᱣᱟ, ᱭᱟ ᱯᱷᱤᱨ ᱩᱱᱠᱩ ᱥᱟᱶ ᱵᱟᱹᱲᱤᱡ ᱵᱮᱵᱚᱦᱟᱨ ᱠᱮ ᱥᱟᱛᱷ ᱩᱱᱠᱩ ᱟᱞᱚᱯᱮ ᱤᱠᱟᱹ ᱜᱤᱰᱤ ᱠᱚᱣᱟ, ᱟᱨ ᱵᱟᱝᱠᱷᱟᱡ ᱟᱹᱰᱤ ᱛᱮ ᱟᱹᱰᱤ ᱵᱮᱡᱟᱹᱛᱤ ᱦᱩᱭᱩᱜ ᱠᱟᱱᱟ, ᱭᱟ ᱯᱷᱤᱨ ᱵᱟᱫᱱᱟᱢᱚᱜ ᱠᱟᱱᱟᱭ ᱠᱩᱲᱤ ᱦᱚᱸ᱾ ᱟᱭᱢᱟ ᱦᱚᱲ ᱵᱟᱲᱟᱭ ᱠᱟᱛᱮ ᱜᱮ ᱯᱷᱟᱞᱱᱟ ᱠᱚᱲᱟ ᱥᱟᱶ ᱱᱩᱭ ᱨᱚᱯᱚᱲ ᱠᱟᱱ ᱛᱟᱦᱮᱸᱫ, ᱭᱟ ᱯᱷᱤᱨ ᱜᱟᱞᱢᱟᱨᱟᱜ ᱠᱟᱱ ᱛᱟᱦᱮᱸᱫ, ᱭᱟ ᱯᱷᱤᱨ ᱧᱟᱯᱟᱢ ᱠᱟᱱ ᱛᱟᱦᱮᱸᱫ, ᱚᱱᱟ ᱠᱷᱟᱹᱛᱤᱨ ᱛᱮ ᱯᱩᱨᱟᱹ ᱵᱮᱡᱟᱹᱛᱤ ᱠᱩᱲᱤᱭᱟᱜ ᱤᱡᱽᱡᱚᱛ ᱪᱟᱵᱟᱜ ᱠᱟᱱ ᱛᱟᱭᱟ᱾ ᱟᱨ ᱯᱩᱨᱟᱹ ᱯᱟᱲᱚᱥᱤ ᱠᱚᱦᱚᱸ ᱠᱚ ᱵᱟᱲᱟᱭ ᱫᱟ ᱠᱤ ᱯᱷᱟᱞᱱᱟ ᱛᱩᱥᱠᱟᱹ ᱱᱤᱝᱠᱟᱹ ᱥᱮ ᱚᱱᱠᱟ, ᱥᱮ ᱵᱟᱝ? ᱛᱚ ᱚᱱᱟᱛᱮᱧ ᱢᱮᱛᱟ ᱯᱮᱭᱟ, ᱯᱞᱤᱡᱽ ᱱᱤᱭᱟᱹ ᱠᱚ ᱵᱷᱤᱰᱤᱭᱳ ᱧᱮᱞ ᱠᱟᱛᱮ ᱦᱚᱲ ᱭᱟ ᱯᱷᱤᱨ ᱟᱹᱫᱤᱵᱟᱹᱥᱤ ᱠᱩᱲᱤ ᱠᱚᱲᱟ ᱠᱚ ᱡᱚᱛᱚ ᱥᱤᱠᱷᱱᱟᱹᱛᱚᱜ ᱛᱟᱵᱚᱱ ᱯᱮ᱾ ᱥᱳ ᱟᱨ ᱱᱤᱭᱟᱹ ᱵᱷᱤᱰᱤᱭᱳ ᱢᱮᱱᱮᱡᱟᱨ ᱠᱚ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱟᱛᱮ ᱤᱥᱠᱮ ᱞᱤᱭᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱟᱹᱭᱠᱟᱹᱣ ᱫᱟ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱠᱟᱛᱮ ᱮᱢᱚᱜ ᱜᱮ᱾ Thank you so much.